ᱤᱧᱟᱹᱜ ᱵᱚᱦᱚᱜ ᱠᱟᱹᱴᱤᱡ ᱢᱟᱥᱟᱡᱤᱝ ᱢᱮ ᱱᱚᱣᱟᱛᱮ᱾ ᱦᱮᱸ᱾ ᱮᱠᱥᱯᱨᱮᱥᱚᱱ ᱧᱮᱞ ᱛᱟᱭ ᱢᱮ᱾ ᱦᱮᱸ᱾ ᱪᱷᱤ, ᱪᱷᱤ᱾ ᱛᱤ ᱟᱹᱨᱩᱵ ᱦᱤᱡᱩᱜ ᱢᱮ, ᱛᱤ ᱟᱹᱨᱩᱵ ᱦᱤᱡᱩᱜ ᱢᱮ, ᱛᱤ ᱟᱹᱨᱩᱵ ᱦᱤᱡᱩᱜ ᱢᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱥᱮᱛᱟᱜ ᱢᱟᱱᱮ ᱥᱮᱛᱟᱜ ᱫᱚ ᱥᱮᱛᱟᱜ ᱜᱮᱭᱟ, ᱠᱤᱱᱛᱩ ᱟᱹᱰᱤ ᱞᱮᱴ ᱟᱠᱟᱱᱟ᱾ ᱛᱮᱦᱮᱧ ᱥᱮᱛᱟᱜ ᱵᱮᱲᱟ ᱵᱮᱨᱮᱫ ᱠᱟᱛᱮ ᱡᱷᱚᱛᱚ ᱠᱟᱹᱢᱤ ᱠᱟᱹᱢᱤ ᱛᱮ ᱟᱹᱰᱤ ᱜᱟᱱ ᱞᱮᱴ ᱪᱟᱵᱟ ᱟᱠᱟᱹᱧ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱛᱩᱯᱩ ᱯᱩᱨᱟᱹ ᱨᱮᱰᱤ ᱠᱟᱛᱮ ᱛᱟᱨᱯᱚᱨᱮ ᱤᱧ ᱫᱟᱠᱟ ᱚᱲᱟᱜ ᱥᱮᱱ ᱪᱟᱞᱟᱜ ᱟᱹᱧ᱾ ᱟᱨ ᱥᱳᱱᱟ ᱫᱚ ᱦᱚᱞᱟ ᱛᱟᱦᱮᱸ ᱞᱮᱱᱟ ᱱᱟᱭᱤᱴ ᱰᱤᱭᱩᱴᱤ, ᱦᱮᱡ ᱠᱟᱛᱮ ᱩᱱᱤ ᱡᱟᱹᱯᱤᱫᱮᱜ ᱟᱭ, ᱵᱟᱝ ᱰᱤᱥᱴᱟᱵᱮ ᱠᱟᱹᱱᱟᱹᱧ᱾ ᱛᱮᱦᱮᱧᱟᱜ ᱣᱮᱫᱟᱨ ᱮᱠᱫᱚᱢ ᱵᱮᱥ ᱦᱚᱸ ᱞᱟᱹᱭ ᱫᱟᱲᱮᱭᱟᱜᱼᱟ ᱯᱮ, ᱠᱷᱟᱨᱟᱯ ᱦᱚᱸ ᱞᱟᱹᱭ ᱫᱟᱲᱮᱭᱟᱜᱼᱟ ᱯᱮ᱾ ᱚᱠᱚᱭ ᱫᱟᱜ ᱡᱟᱹᱯᱩᱫ ᱫᱤᱱ ᱠᱩᱥᱤ ᱜᱮᱭᱟ, ᱩᱱᱤ ᱞᱟᱹᱜᱤᱫ ᱵᱮᱥ ᱜᱮᱭᱟ᱾ ᱟᱨ ᱠᱷᱟᱨᱟᱯ ᱵᱚᱞᱛᱮ ᱠᱟᱹᱴᱤᱡ ᱞᱩᱜᱽᱲᱤ ᱠᱚ ᱵᱟᱝ ᱛᱟᱥᱮ ᱫᱟᱲᱮᱭᱟᱜ ᱠᱟᱹᱱᱟᱹᱧ, ᱱᱚᱣᱟ ᱠᱷᱟᱹᱛᱤᱨ ᱜᱮ ᱠᱷᱟᱨᱟᱯ ᱵᱩᱡᱷᱟᱹᱜ ᱠᱟᱱᱟ, ᱵᱟᱝᱠᱷᱟᱱ ᱫᱚ ᱟᱹᱰᱤ ᱪᱚᱨᱚᱠ ᱣᱮᱫᱟᱨ, ᱢᱟᱱᱮ ᱫᱟᱜᱮᱜᱼᱟᱭ᱾ ᱛᱚ ᱥᱮᱛᱟᱜ ᱵᱮᱲᱟ ᱵᱮᱨᱮᱫ ᱠᱟᱛᱮ ᱤᱧᱟᱹᱜ ᱵᱨᱮᱠᱯᱷᱟᱥᱴ ᱯᱷᱨᱮᱠᱯᱷᱟᱥᱴ ᱡᱷᱚᱛᱚ ᱦᱩᱭ ᱪᱟᱵᱟ ᱟᱠᱟᱱᱟ, ᱠᱟᱹᱢᱤ ᱠᱚ ᱦᱩᱭ ᱪᱟᱵᱟ ᱟᱠᱟᱱᱟ, ᱢᱟᱱᱮ ᱚᱲᱟᱜ ᱨᱮᱱᱟᱜ ᱡᱮ ᱠᱟᱹᱢᱤ ᱠᱚ ᱛᱟᱦᱮᱱ ᱜᱮᱭᱟ, ᱡᱚᱜ ᱵᱟᱲᱟ ᱠᱚ, ᱯᱳᱪᱷᱟ ᱵᱟᱲᱟ ᱠᱚ, ᱚᱱᱟ ᱠᱚ ᱦᱩᱭ ᱪᱟᱵᱟ ᱟᱠᱟᱱᱟ᱾ ᱛᱚ ᱵᱷᱟᱹᱵᱤ ᱠᱮᱜ ᱟᱹᱧ ᱪᱮᱫ ᱵᱮᱱᱟᱣᱤᱧ ᱛᱮᱦᱮᱧ, ᱟᱨ ᱛᱮᱦᱮᱧᱟᱜ ᱣᱮᱫᱟᱨ ᱟᱹᱰᱤ ᱪᱚᱨᱚᱠ ᱜᱮᱭᱟ, ᱟᱨ ᱟᱹᱰᱤ ᱫᱤᱱ ᱠᱷᱚᱱ ᱥᱚᱲᱮ ᱫᱟᱠᱟ ᱡᱚᱢ ᱥᱟᱱᱟᱧ ᱠᱟᱱ ᱛᱟᱦᱮᱸᱫ, ᱥᱚᱲᱮ ᱫᱟᱠᱟ᱾ ᱟᱨ ᱵᱟᱰᱟᱭ ᱜᱮᱭᱟ ᱯᱮ, ᱫᱟᱜ ᱡᱟᱹᱯᱩᱫ ᱫᱤᱱ ᱨᱮ ᱥᱚᱲᱮ ᱫᱟᱠᱟ ᱟᱹᱰᱤ ᱢᱚᱥᱛ ᱵᱩᱡᱷᱟᱹᱜ ᱜᱮᱭᱟ, ᱚᱱᱟ ᱠᱷᱟᱹᱛᱤᱨ ᱛᱮᱦᱮᱧ ᱫᱚ ᱵᱷᱟᱹᱵᱤ ᱠᱮᱜ ᱟᱹᱧ ᱥᱚᱲᱮ ᱫᱟᱠᱟ ᱜᱮ ᱵᱮᱱᱟᱣᱤᱧ᱾ ᱟᱨ ᱥᱳᱱᱟ ᱫᱚ ᱟᱹᱣᱨᱤ ᱵᱮᱨᱮᱫᱟᱭ᱾ ᱛᱚ ᱪᱚᱞᱚ, ᱤᱧ ᱛᱩᱯᱩ ᱞᱟᱦᱟ ᱨᱮᱜᱮ ᱡᱷᱚᱛᱚ ᱯᱨᱤᱯᱟᱨᱮᱥᱚᱱ ᱠᱟᱛᱮ ᱪᱟᱞᱟᱣ ᱠᱟᱹᱱᱟᱹᱧ᱾ ᱟᱨ ᱱᱤᱛᱚᱜ ᱛᱩᱯᱩ ᱵᱟᱲᱟ ᱠᱟᱛᱮ ᱤᱧ ᱯᱩᱨᱟᱹ ᱨᱮᱰᱤ ᱠᱟᱛᱮ ᱱᱤᱛᱚᱜ ᱪᱟᱞᱟᱜ ᱟᱹᱧ ᱟᱨ ᱥᱤᱫᱷᱟᱹ ᱪᱚᱸᱫᱟᱭᱟᱹᱧ᱾ ᱛᱚ ᱪᱚᱞᱚ, ᱛᱮᱦᱮᱧᱟᱜ ᱵᱞᱚᱜ ᱱᱚᱰᱮ ᱠᱷᱚᱱ ᱜᱮ ᱮᱛᱚᱦᱚᱵ ᱠᱮᱜ ᱟᱹᱧ᱾ ᱛᱚ ᱱᱚᱰᱮ ᱠᱷᱚᱱ ᱧᱮᱞ ᱛᱟᱵᱚᱱ ᱯᱮ ᱟᱨ ᱪᱮᱫ ᱪᱮᱫ ᱠᱚᱨᱟᱜ ᱟᱹᱧ ᱡᱷᱚᱛᱚ ᱥᱮᱭᱟᱨᱮᱫ ᱯᱮ ᱟᱹᱧ, ᱧᱮᱞ ᱛᱟᱵᱚᱱ ᱯᱮ᱾ ᱫᱟᱠᱟ ᱚᱲᱟᱜ ᱨᱮ ᱠᱟᱹᱴᱤᱡ ᱪᱩᱞᱩᱝ ᱧᱩᱛ ᱧᱩᱛ ᱵᱩᱡᱷᱟᱹᱜ ᱜᱮᱭᱟ᱾ ᱟᱨ ᱛᱮᱦᱮᱧ ᱫᱟᱜ ᱡᱟᱹᱯᱩᱫ ᱫᱤᱱ ᱨᱮ ᱢᱟᱱᱮ ᱢᱮᱜᱷᱞᱟ ᱢᱮᱜᱷᱞᱟ ᱣᱮᱫᱟᱨ, ᱛᱚ ᱚᱱᱠᱟ ᱥᱤᱛᱩᱝ ᱦᱚᱸ ᱵᱟᱝ ᱯᱟᱲᱟᱜ ᱠᱟᱱᱟ᱾ ᱛᱚ ᱪᱚᱞᱚ, ᱯᱷᱟᱨᱥᱴ ᱪᱚᱸᱫᱟ ᱞᱟᱹᱜᱤᱫ ᱛᱚ ᱫᱮᱠᱷᱟᱭ ᱯᱮ ᱤᱧ ᱪᱮᱫ ᱪᱮᱫ ᱯᱨᱤᱯᱟᱨᱮᱥᱚᱱ ᱠᱟᱛᱮ ᱫᱚᱦᱚ ᱠᱟᱹᱧ᱾ ᱟᱹᱞᱩ ᱠᱚ ᱜᱮᱫ ᱠᱟᱛᱮ ᱫᱚᱦᱚ ᱠᱟᱹᱧ, ᱟᱨ ᱪᱟᱣᱞᱮ ᱦᱚᱸ ᱚᱫᱟ ᱠᱟᱛᱮ ᱫᱚᱦᱚ ᱠᱟᱹᱧ, ᱟᱨ ᱱᱚᱣᱟ ᱯᱮᱸᱭᱟᱡᱽ ᱠᱚ, ᱱᱚᱣᱟ ᱠᱚ, ᱟᱫᱟ ᱨᱚᱥᱩᱱ ᱠᱚ, ᱟᱨ ᱱᱚᱣᱟ ᱵᱷᱟᱡᱟ ᱵᱮᱱᱟᱣᱤᱧ᱾ ᱛᱚ ᱪᱚᱞᱚ, ᱢᱤᱫᱴᱮᱱ ᱢᱤᱫᱴᱮᱱ ᱠᱟᱛᱮ ᱥᱴᱟᱨᱴ ᱞᱮᱜᱮ᱾ ᱟᱨ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱚᱠᱚᱭ ᱚᱠᱚᱭᱟᱜ ᱥᱚᱲᱮ ᱫᱟᱠᱟ ᱯᱷᱮᱵᱟᱨᱮᱴ ᱜᱮᱭᱟ᱾ ᱛᱮᱦᱮᱧ ᱚᱱᱠᱟ ᱥᱚᱵᱽᱡᱤ ᱠᱚ ᱚᱲᱟᱜ ᱨᱮ ᱪᱮᱫ ᱦᱚᱸ ᱵᱟᱹᱱᱩᱜᱼᱟ ᱡᱮ ᱥᱚᱵᱽᱡᱤ ᱢᱮᱥᱟᱭᱤᱧ, ᱵᱟᱝᱠᱷᱟᱱ ᱨᱟᱵᱟᱝ ᱫᱤᱱ ᱨᱮ ᱚᱱᱟ ᱯᱷᱩᱞ ᱠᱚᱯᱤ ᱠᱚ ᱢᱮᱥᱟ ᱞᱮᱠᱷᱟᱱ ᱟᱹᱰᱤ ᱪᱚᱨᱚᱠ ᱵᱩᱡᱷᱟᱹᱜ ᱜᱮᱭᱟ᱾ ᱛᱚ ᱛᱮᱦᱮᱧ ᱥᱤᱢᱯᱚᱞ ᱟᱞᱩ ᱫᱤᱭᱮ ᱛᱮᱜᱮ ᱵᱮᱱᱟᱣᱤᱧ᱾ ᱛᱚ ᱪᱚᱞᱚ᱾ ᱟᱨ ᱦᱳᱭ, ᱱᱚᱝᱠᱟ ᱢᱤᱫᱴᱟᱝ ᱰᱟᱵᱵᱟ ᱛᱟᱦᱮᱸ ᱞᱮᱱᱟ, ᱱᱚᱣᱟ ᱟᱹᱰᱤ ᱠᱟᱹᱢᱤ ᱨᱮᱱᱟᱜ, ᱵᱟᱰᱟᱭ ᱜᱮᱭᱟ ᱯᱮ᱾ ᱛᱚ ᱱᱚᱝᱠᱟ ᱜᱮ ᱟᱨ ᱢᱤᱫᱴᱟᱝ ᱠᱤᱨᱤᱧ ᱟᱠᱟᱫᱟᱹᱧ, ᱱᱚᱣᱟ ᱱᱟᱣᱟ ᱵᱟᱞᱟ᱾ ᱱᱚᱣᱟ ᱨᱮᱫᱚ ᱡᱷᱚᱛᱚ ᱜᱚᱴᱟ ᱵᱟᱞᱟ ᱫᱚᱦᱚ ᱠᱟᱹᱧ᱾ ᱟᱨ ᱱᱚᱣᱟ ᱫᱚ ᱟᱹᱰᱤ ᱪᱚᱨᱚᱠ ᱪᱮᱛᱟᱱ ᱠᱷᱚᱱ ᱦᱚᱸ ᱧᱮᱞᱚᱜ ᱠᱟᱱᱟ, ᱚᱠᱟ ᱚᱠᱟ ᱫᱚᱦᱚ ᱠᱟᱹᱧ ᱯᱩᱨᱟᱹ ᱧᱮᱞᱚᱜ ᱠᱟᱱᱟ᱾ ᱟᱨ ᱱᱚᱣᱟ ᱨᱮᱫᱚ ᱡᱷᱚᱛᱚ ᱜᱩᱸᱰᱤ ᱵᱟᱞᱟ ᱫᱚᱦᱚ ᱠᱟᱹᱧ᱾ ᱟᱨ ᱵᱚᱠ ᱠᱚᱢ, ᱪᱚᱞᱚ ᱞᱚᱜᱚᱱ ᱞᱚᱜᱚᱱ ᱪᱚᱸᱫᱟ ᱞᱮᱜᱮ ᱤᱧ᱾ ᱞᱟᱹᱭᱟᱭ, "ᱫᱮ, ᱫᱟᱠᱟ ᱫᱮ, ᱫᱟᱠᱟ ᱫᱮ᱾" ᱪᱚᱞᱚ, ᱯᱷᱟᱨᱥᱴ ᱵᱮᱱᱟᱣ ᱞᱮᱜᱮ ᱵᱚᱱ᱾ ᱛᱮᱦᱮᱧ ᱢᱤᱫᱴᱟᱝ ᱡᱤᱱᱤᱥ ᱦᱚᱸ ᱵᱟᱝ ᱥᱚᱵᱚᱫ ᱫᱟᱲᱮ ᱞᱮᱫᱟᱹᱧ᱾ ᱜᱟᱯᱟ ᱥᱚᱵᱚᱫ ᱦᱩᱭᱩᱜ ᱛᱤᱧᱟ᱾ ᱟᱨ ᱱᱚᱝᱠᱟ ᱫᱟᱜ ᱡᱟᱹᱯᱩᱫ ᱫᱤᱱ ᱨᱮ ᱡᱩᱫᱤ ᱢᱟᱱᱮ ᱢᱤᱫ ᱫᱤᱱ ᱨᱮ ᱵᱟᱝ ᱥᱚᱵᱚᱫᱟᱢ, ᱡᱚᱢᱟ ᱡᱚᱢᱟ ᱛᱮ ᱟᱹᱰᱤ ᱜᱟᱱ ᱡᱚᱢᱟ ᱡᱟᱣᱨᱟᱜᱼᱟ᱾ ᱟᱨ ᱱᱚᱰᱮ ᱥᱚᱲᱮ ᱫᱟᱠᱟ ᱞᱟᱹᱜᱤᱫ ᱠᱟᱹᱴᱤᱡ ᱪᱩᱞᱩᱝ ᱫᱟᱹᱞ ᱵᱷᱟᱡᱟ ᱵᱷᱟᱡᱟᱭᱮᱫ ᱟᱹᱧ᱾ ᱤᱧ ᱫᱚ ᱞᱟᱦᱟᱨᱮ ᱵᱷᱟᱡᱟᱭ ᱜᱤᱭᱟᱹᱧ, ᱛᱟᱨᱯᱚᱨᱮ ᱡᱟᱭ ᱠᱤ ᱤᱧ ᱱᱚᱣᱟ ᱢᱮᱥᱟᱭ ᱜᱤᱭᱟᱹᱧ᱾ ᱱᱚᱰᱮ ᱵᱷᱟᱡᱟ ᱵᱟᱹᱭᱥᱟᱹᱣ ᱠᱟᱹᱧ ᱟᱨ ᱱᱚᱰᱮ ᱱᱚᱣᱟ ᱦᱩᱭᱩᱜ ᱠᱟᱱᱟ᱾ ᱪᱚᱞᱚ᱾ ᱠᱟᱹᱴᱤᱡ ᱪᱩᱞᱩᱝ ᱥᱟᱥᱟᱝ, ᱠᱟᱹᱴᱤᱡ ᱪᱩᱞᱩᱝ ᱵᱩᱞᱩᱝ᱾ ᱵᱷᱟᱡᱟ ᱦᱩᱭ ᱠᱟᱱᱟ, ᱛᱚ ᱵᱟᱥ ᱱᱚᱣᱟ ᱫᱚ ᱟᱬᱜᱚᱭᱟᱹᱧ ᱟᱨ ᱡᱟᱹᱥᱛᱤ ᱵᱟᱝ ᱵᱷᱟᱡᱟᱭᱟᱹᱧ, ᱠᱟᱹᱴᱤᱡ ᱦᱟᱞᱠᱟ ᱦᱟᱞᱠᱟ ᱥᱚ ᱦᱤᱡᱩᱜ ᱠᱟᱱᱟ, ᱛᱚ ᱵᱩᱡᱷᱟᱹᱣ ᱧᱟᱢ ᱜᱮ ᱦᱩᱭᱱᱟ᱾ ᱱᱚᱣᱟ ᱨᱮ ᱵᱮᱸᱜᱟᱲ ᱵᱷᱟᱡᱟᱭᱟᱹᱧ, ᱚᱱᱟ ᱠᱷᱟᱹᱛᱤᱨ ᱵᱟᱝ ᱟᱬᱜᱚ ᱞᱮᱭᱟᱹᱧ᱾ ᱟᱨ ᱱᱚᱣᱟ ᱦᱚᱸ ᱱᱚᱱᱛᱮ ᱨᱮ ᱦᱩᱭ ᱠᱟᱱᱟ᱾ ᱢᱟᱱᱮ ᱞᱟᱹᱭ ᱞᱟᱹᱭᱛᱮ ᱫᱟᱜ ᱥᱮᱴᱮᱨᱮᱱᱟ᱾ ᱟᱨ ᱡᱟᱱᱞᱟ ᱠᱚ ᱟᱵᱟᱨ ᱵᱚᱱᱫᱚ ᱦᱩᱭᱮᱱ ᱛᱤᱧᱟ, ᱢᱟᱱᱮ ᱟᱞᱚ ᱜᱮ ᱵᱟᱝ ᱦᱤᱡᱩᱜ ᱠᱟᱱᱟ ᱱᱚᱣᱟ ᱫᱤᱱ ᱨᱮ᱾ ᱦᱟᱯᱮ ᱫᱮᱠᱷᱟᱭ ᱯᱮ ᱪᱮᱠᱟ ᱫᱟᱜᱮᱜᱼᱟ, ᱧᱮᱞ ᱯᱮ᱾ ᱱᱚᱰᱮ ᱫᱟᱜ ᱪᱷᱤᱴᱟᱹᱢ ᱟᱲᱟᱜ ᱠᱮᱜᱼᱟ ᱛᱚ, ᱚᱱᱟ ᱠᱷᱟᱹᱛᱤᱨ ᱛᱮ ᱱᱚᱣᱟ ᱠᱷᱩᱞᱟᱹ ᱠᱟᱛᱮ ᱵᱟᱹᱞᱤᱧ ᱫᱚᱦᱚ ᱫᱟᱲᱮᱭᱟᱜ ᱠᱟᱱᱟ ᱞᱤᱧ᱾ ᱵᱟᱰᱟᱭ ᱜᱮᱭᱟ ᱯᱮ, ᱡᱟᱱᱞᱟ ᱠᱷᱚᱱᱟᱜ ᱚᱱᱟ ᱫᱟᱜ ᱨᱮᱱᱟᱜ ᱚᱱᱟ ᱥᱤᱱ ᱧᱮᱞ ᱮᱛᱚ ᱪᱚᱨᱚᱠ ᱵᱩᱡᱷᱟᱹᱜ ᱜᱮᱭᱟ, ᱢᱮᱱᱠᱷᱟᱱ ᱪᱤᱠᱟᱹᱭᱟᱞᱤᱧ, ᱫᱟᱜ ᱨᱮᱱᱟᱜ ᱪᱷᱤᱴᱟᱹ ᱮᱛᱚ ᱦᱤᱡᱩᱜ ᱠᱟᱱᱟ ᱡᱮ ᱡᱟᱱᱞᱟ ᱜᱮ ᱵᱟᱹᱞᱤᱧ ᱠᱷᱩᱞᱟᱹᱣ ᱫᱟᱲᱮᱭᱟᱜ ᱠᱟᱱᱟᱞᱤᱧ᱾ ᱟᱨ ᱟᱹᱰᱤ ᱫᱤᱱ ᱦᱩᱭᱱᱟ, ᱟᱹᱰᱤ ᱫᱤᱱ ᱦᱩᱭᱱᱟ, ᱵᱟᱯᱞᱟ ᱞᱟᱦᱟᱨᱮ ᱫᱟᱜ ᱨᱮ ᱞᱚᱦᱚᱫ ᱠᱟᱛᱮ ᱛᱩᱯᱩ ᱞᱮᱱᱟᱹᱧ᱾ ᱟᱹᱰᱤ ᱫᱤᱱ ᱦᱩᱭᱱᱟ ᱫᱟᱜ ᱨᱮᱦᱚᱸ ᱵᱟᱝ ᱞᱚᱦᱚᱫ ᱟᱠᱟᱱᱟᱹᱧ, ᱢᱟᱱᱮ ᱫᱟᱜ ᱨᱮ ᱞᱚᱦᱚᱫ ᱟᱹᱰᱤ ᱵᱮᱥ ᱵᱩᱡᱷᱟᱹᱜ ᱜᱮᱭᱟ᱾ ᱚᱞᱢᱳᱥᱴ ᱱᱚᱣᱟ ᱢᱚᱥᱞᱟ ᱠᱚᱥᱟ ᱦᱩᱭ ᱠᱟᱹᱧ᱾ ᱱᱤᱛ ᱫᱚ ᱪᱟᱣᱞᱮ ᱟᱨ ᱚᱱᱟ ᱰᱟᱞᱴᱟ ᱪᱮᱫ ᱞᱚᱦᱚᱫ ᱠᱟᱛᱮ ᱫᱚᱦᱚ ᱠᱟᱹᱧ, ᱚᱱᱟ ᱠᱷᱟᱫᱽᱞᱮᱭᱟᱹᱧ ᱱᱟᱦᱟᱜ, ᱛᱟᱨᱯᱚᱨᱮ ᱠᱟᱹᱴᱤᱡ ᱠᱟᱹᱴᱤᱡ ᱜᱷᱟᱱᱴᱟ ᱵᱟᱲᱟ ᱠᱟᱛᱮ ᱛᱟᱨᱯᱚᱨ ᱫᱟᱜ ᱫᱩᱞᱟᱹᱧ ᱱᱟ, ᱦᱩᱭᱱᱟ ᱥᱚᱲᱮ ᱫᱟᱠᱟ᱾ ᱟᱨ ᱵᱟᱥ, ᱛᱮᱦᱮᱧᱟᱜ ᱫᱚ ᱨᱮᱥᱤᱯᱤ ᱱᱚᱣᱟ ᱜᱮ ᱛᱟᱦᱮᱸ ᱞᱮᱱᱟ, ᱵᱮᱸᱜᱟᱲ ᱵᱷᱟᱡᱟ ᱟᱨ ᱥᱚᱲᱮ ᱫᱟᱠᱟ, ᱟᱨ ᱵᱷᱟᱹᱵᱤ ᱠᱟᱹᱧ ᱠᱟᱹᱴᱤᱡ ᱵᱤᱞᱤ ᱵᱷᱟᱡᱟ ᱵᱮᱱᱟᱣᱤᱧ ᱟᱨ ᱯᱟᱸᱯᱚᱲ ᱵᱷᱟᱡᱟ ᱵᱮᱱᱟᱣᱤᱧ᱾ ᱵᱟᱥ, ᱛᱮᱦᱮᱧᱟᱜ ᱫᱚ ᱠᱟᱹᱴᱤᱡ ᱪᱩᱞᱩᱝ ᱪᱚᱸᱫᱟ ᱠᱮᱜ ᱟᱹᱧ ᱥᱮ ᱵᱟᱝᱟ, ᱵᱟᱥ, ᱱᱚᱣᱟ ᱩᱫᱽᱜᱟᱹᱨ ᱨᱮ ᱵᱟᱞᱵᱟᱞᱟ ᱪᱟᱵᱟᱭᱮᱱᱟ᱾ ᱚᱱᱟ ᱠᱷᱟᱹᱛᱤᱨ ᱛᱮ ᱤᱧ ᱪᱚᱸᱫᱟ ᱯᱚᱨᱮ ᱜᱮ ᱛᱩᱯᱩᱱ ᱜᱮ, ᱠᱤᱱᱛᱩ ᱛᱟᱞᱟ ᱛᱟᱞᱟ ᱨᱮ ᱟᱵᱟᱨ ᱛᱩᱯᱩᱱ ᱦᱚᱸ ᱛᱩᱯᱩᱱ ᱜᱮ ᱞᱟᱦᱟᱨᱮ᱾ ᱡᱟᱱᱞᱟᱴᱟ ᱠᱟᱹᱴᱤᱡ ᱠᱷᱩᱞᱟᱹ ᱠᱮᱜ ᱟᱹᱧ, ᱢᱟᱱᱮ ᱱᱚᱣᱟ ᱡᱟᱱᱞᱟ ᱠᱷᱚᱱ ᱮᱛᱚ ᱪᱚᱨᱚᱠ ᱦᱚᱭ ᱦᱤᱡᱩᱜ ᱜᱮᱭᱟ, ᱟᱨ ᱱᱚᱣᱟ ᱡᱟᱱᱞᱟ ᱡᱩᱫᱤ ᱥᱚᱵ ᱥᱚᱢᱚᱭ ᱢᱟᱱᱮ ᱵᱚᱱᱫᱚ ᱠᱟᱛᱮ ᱫᱚᱦᱚᱭᱟᱹᱧ ᱥᱮ, ᱢᱟᱱᱮ ᱪᱮᱠᱟ ᱪᱚ ᱢᱤᱫᱴᱟᱝ ᱵᱩᱡᱷᱟᱹᱜ ᱜᱮᱭᱟ᱾ ᱟᱨ ᱮᱠᱞᱟ ᱵᱮᱥ ᱵᱟᱝ ᱵᱩᱡᱷᱟᱹᱜ ᱜᱤᱭᱟᱹᱧ ᱛᱚ, ᱚᱱᱟ ᱠᱷᱟᱹᱛᱤᱨ ᱛᱮ ᱡᱟᱱᱞᱟ ᱠᱷᱚᱱ ᱚᱠᱚᱭ ᱠᱚ ᱜᱤᱫᱽᱨᱟᱹ ᱠᱚ ᱡᱩᱫᱤ ᱦᱟᱱᱛᱮ ᱱᱟᱛᱮ ᱪᱟᱞᱟᱜ ᱜᱮᱭᱟ ᱠᱚ, ᱚᱱᱟ ᱠᱚᱠᱚ ᱠᱚᱭᱚᱜ ᱵᱟᱲᱟ ᱜᱤᱭᱟᱹᱧ᱾ ᱟᱨ ᱥᱳᱱᱟ ᱪᱤᱠᱟᱹᱭᱮᱫᱼᱟᱭ ᱫᱮᱠᱷᱟᱭ ᱯᱮᱭᱟᱹᱧ, ᱧᱮᱞᱟᱯᱮ᱾ ᱩᱱᱤ ᱮᱠᱪᱩᱭᱮᱞᱤ ᱡᱟᱹᱯᱤᱫ ᱟᱠᱟᱭ, ᱫᱮᱠᱷᱟᱭ ᱯᱮᱭᱟᱹᱧ ᱪᱮᱫ ᱞᱮᱠᱟ ᱡᱟᱹᱯᱤᱫ ᱜᱮᱭᱟ᱾ ᱯᱚᱨᱮ ᱛᱮ ᱨᱚᱦᱮᱫ ᱯᱮᱭᱟᱭ ᱱᱟᱦᱟᱜ ᱡᱮ ᱱᱚᱣᱟ ᱠᱚᱦᱚᱸ ᱫᱮᱠᱷᱟᱭ ᱟᱢ, ᱱᱚᱣᱟ ᱠᱚ ᱫᱮᱠᱷᱟᱭ ᱟᱢ᱾ ᱛᱚ ᱪᱚᱞᱚ ᱫᱮᱠᱷᱟᱭ ᱯᱮᱭᱟᱹᱧ, ᱵᱟᱹᱭ ᱵᱟᱹᱭ ᱛᱮ ᱪᱟᱞᱟᱜ ᱠᱟᱹᱱᱟᱹᱧ, ᱡᱟᱹᱥᱛᱤ ᱡᱳᱨ ᱛᱮ ᱵᱟᱝ ᱨᱚᱲ ᱫᱟᱲᱮᱭᱟᱜ ᱟᱹᱧ, ᱵᱟᱝᱠᱷᱟᱱ ᱩᱱᱤ ᱵᱮᱨᱮᱫᱟᱭ ᱱᱟᱦᱟᱜ᱾ ᱛᱚ ᱧᱮᱞ ᱛᱟᱵᱚᱱ ᱯᱮ᱾ ᱵᱮᱨᱮᱫ ᱞᱮᱠᱷᱟᱱ᱾ ᱟᱨ ᱱᱚᱣᱟ ᱮᱰᱤᱴ ᱩᱱᱤ ᱢᱟ ᱵᱟᱭ ᱮᱰᱤᱴ ᱜᱮᱭᱟ, ᱤᱧ ᱜᱮ ᱮᱰᱤᱴ ᱜᱮᱭᱟᱹᱧ ᱵᱷᱤᱰᱤᱭᱳ ᱠᱚ᱾ ᱛᱚ ᱵᱟᱝ ᱞᱟᱹᱭ ᱜᱤᱭᱟᱹᱧ ᱡᱮ ᱪᱮᱫ ᱪᱮᱫ ᱥᱩᱴ ᱟᱠᱟᱫᱟᱹᱧ, ᱪᱮᱫ ᱪᱮᱫ ᱵᱟᱝᱟ᱾ ᱩᱱᱤ ᱡᱚᱠᱷᱚᱱ ᱵᱷᱤᱰᱤᱭᱳ ᱮᱰᱤᱴ ᱯᱚᱨᱮ ᱟᱲᱟᱜ ᱜᱮ, ᱛᱚᱠᱷᱚᱱ ᱱᱤᱦᱟᱹᱛᱮ ᱧᱮᱞ ᱜᱮᱭᱟ᱾ ᱛᱚᱠᱷᱚᱱ ᱧᱮᱞ ᱯᱚᱨᱮ ᱟᱫᱚ ᱞᱟᱹᱭ ᱜᱮᱭᱟ, "ᱟᱢ ᱥᱟᱹᱨᱤ ᱜᱮ ᱱᱚᱣᱟ ᱠᱚ ᱦᱚᱸ ᱟᱲᱟᱜᱟᱢ, ᱱᱚᱣᱟ ᱠᱚ ᱞᱟᱹᱭ ᱦᱩᱭᱩᱜᱼᱟ, ᱱᱚᱣᱟ ᱠᱚ ᱞᱟᱹᱭ ᱦᱩᱭᱩᱜᱼᱟ?" ᱛᱚ ᱱᱚᱣᱟ ᱫᱮᱠᱷᱟ ᱠᱮ ᱥᱮ ᱩᱱᱤ ᱞᱟᱹᱭᱟᱭ ᱦᱟᱸᱜ, "ᱪᱮᱫᱟᱜ ᱫᱮᱠᱷᱟ ᱠᱮᱜᱼᱟᱢ? ᱤᱧ ᱱᱚᱝᱠᱟ ᱵᱷᱟᱵᱮ ᱡᱟᱹᱯᱤᱫ ᱟᱠᱟᱫ ᱜᱮᱭᱟ, ᱱᱚᱣᱟ ᱫᱮᱠᱷᱟᱭ ᱟᱢ?" ᱢᱚᱦᱟᱨᱟᱡᱟ ᱱᱤᱛᱚᱜ ᱵᱮᱨᱮᱫ ᱟᱠᱟᱱᱟᱭ᱾ ᱱᱤᱛᱚᱜ 3ᱴᱟ ᱵᱟᱡᱟᱭᱮᱱᱟ, ᱱᱤᱛᱚᱜ ᱡᱚᱢᱟᱜ ᱱᱤᱭᱮᱛᱮ ᱫᱩᱲᱩᱵ ᱟᱠᱟᱱᱟᱞᱤᱧ, ᱱᱤᱛᱚᱜ ᱡᱚᱢ ᱞᱟᱹᱜᱤᱫ ᱞᱤᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱩᱱᱤ ᱪᱮᱫ ᱠᱚ ᱞᱟᱹᱭ ᱟᱠᱟᱫ ᱤᱧ ᱵᱤᱥᱚᱭ ᱨᱮ, ᱤᱧ ᱢᱟ ᱵᱟᱭ ᱢᱮᱛᱟᱧ ᱠᱟᱱᱟ, ᱞᱟᱹᱭᱟᱭ ᱟᱢᱟᱜ ᱨᱮᱠᱚᱨᱰᱤᱝ ᱟᱠᱟᱫ ᱤᱧ᱾ ᱡᱟᱹᱯᱤᱫ ᱴᱟᱭᱤᱢ ᱨᱮ᱾ ᱛᱤᱥ ᱦᱚᱸ᱾ ᱟᱪᱪᱷᱟ, ᱴᱷᱤᱠ ᱜᱮᱭᱟ, ᱯᱚᱨᱮ ᱛᱮ ᱨᱚᱯᱚᱲ ᱟᱵᱚᱱ᱾ 3ᱴᱟ ᱵᱟᱡᱮᱱᱟ, ᱱᱤᱛᱚᱜ ᱡᱚᱢ ᱞᱮᱜᱮ ᱵᱚᱱ᱾ ᱢᱟ ᱥᱟᱦᱟᱭ ᱢᱮᱥᱮ᱾ এটা কি? ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱦᱮᱱᱟᱝ ᱡᱚᱢ ᱴᱟᱭᱤᱢ ᱨᱮᱜᱮ ᱠᱮᱢᱮᱨᱟ ᱨᱮᱱᱟᱜ ᱵᱮᱴᱟᱨᱤ ᱨᱮᱱᱟᱜ ᱪᱟᱨᱡᱽ ᱜᱮ ᱪᱟᱵᱟ ᱞᱮᱱᱟ᱾ ᱛᱚ ᱚᱱᱟ ᱠᱷᱟᱹᱛᱤᱨ ᱛᱮ ᱯᱩᱨᱟᱹᱯᱩᱨᱤ ᱥᱩᱴ ᱦᱚᱸ ᱵᱟᱝ ᱫᱟᱲᱮ ᱞᱮᱫ ᱞᱤᱧ᱾ ᱟᱫᱚ ᱞᱚᱜᱚᱱ ᱞᱚᱜᱚᱱ ᱡᱚᱢ ᱵᱟᱲᱟ ᱠᱟᱛᱮ, ᱢᱟᱱᱮ ᱪᱟᱨᱡᱽ ᱠᱚ ᱮᱢ ᱠᱟᱛᱮ ᱱᱚᱣᱟ ᱠᱮᱢᱮᱨᱟ ᱠᱚ, ᱛᱟᱨᱯᱚᱨᱮ ᱡᱟᱹᱯᱤᱫ ᱦᱚᱸ ᱠᱟᱹᱴᱤᱡ ᱪᱩᱞᱩᱝ ᱡᱟᱹᱯᱤᱫ ᱞᱮᱭᱟ ᱞᱤᱧ᱾ ᱟᱨ ᱱᱤᱛᱚᱜ ᱫᱚ ᱵᱟᱡᱟᱜ ᱠᱟᱱᱟ 6ᱴᱟ᱾ ᱟᱨ ᱥᱮᱢᱯᱩ ᱞᱮᱭᱟᱹᱧ ᱛᱮᱦᱮᱧ ᱢᱟ, ᱛᱚ ᱩᱵ ᱢᱟ ᱚᱫᱟ ᱦᱚᱸ ᱛᱟᱦᱮᱸ ᱞᱮᱱᱟ, ᱚᱱᱠᱟ ᱜᱮ ᱡᱟᱹᱯᱤᱫ ᱞᱮᱭᱟᱹᱧ᱾ ᱛᱚ ᱠᱟᱹᱴᱤᱡ ᱦᱟᱞᱠᱟ ᱦᱟᱞᱠᱟ ᱦᱟᱹᱥᱩ ᱦᱟᱹᱥᱩᱧ ᱠᱟᱱᱟ᱾ ᱟᱨ ᱟᱹᱭᱩᱵ ᱨᱮ ᱥᱩᱱᱩᱢ ᱞᱟᱜᱟᱣ ᱨᱮᱱᱟᱜ ᱠᱟᱛᱷᱟ ᱛᱟᱦᱮᱸ ᱞᱮᱱᱟ, ᱤᱧ ᱟᱹᱭᱩᱵ ᱨᱮᱜᱮ ᱞᱟᱜᱟᱭ ᱜᱤᱭᱟᱹᱧ᱾ ᱵᱷᱟᱹᱵᱤ ᱠᱤᱧ ᱵᱟᱝᱟ, ᱱᱤᱛᱚᱜ ᱜᱮ ᱦᱟᱹᱥᱩᱧ ᱠᱟᱱᱟ, ᱛᱚ ᱱᱤᱛᱚᱜ ᱜᱮ ᱥᱳᱱᱟ ᱫᱤᱭᱮ ᱛᱮ ᱞᱟᱜᱟᱣ ᱦᱚᱪᱚᱭᱤᱧ᱾ ᱟᱨ ᱟᱹᱭᱩᱵ ᱵᱮᱲᱟ ᱞᱟᱹᱭ ᱞᱮᱠᱷᱟᱱ ᱩᱱᱤ ᱢᱟ ᱟᱵᱟᱨ ᱵᱟᱭ ᱞᱟᱜᱟᱭᱟ, ᱩᱱᱤᱭᱟᱜ ᱦᱤᱥᱟᱹᱵ ᱢᱚᱛᱚ᱾ ᱱᱚᱣᱟ ᱴᱟᱭᱤᱢ ᱨᱮ ᱵᱟᱝ ᱞᱟᱹᱭ ᱫᱟᱲᱮᱭᱟᱜ ᱠᱷᱟᱱ, ᱦᱟᱱᱟ ᱴᱟᱭᱤᱢ ᱨᱮ ᱵᱟᱝ ᱞᱟᱹᱭ ᱫᱟᱲᱮᱭᱟᱜ ᱠᱷᱟᱱ, ᱢᱟᱱᱮ ᱩᱱᱤ ᱦᱤᱥᱟᱹᱵ ᱛᱮ ᱞᱚᱜᱚᱱ ᱞᱚᱜᱚᱱ, ᱢᱟᱱᱮ ᱥᱤᱸᱜᱟᱹᱲ ᱵᱮᱲᱟ ᱵᱷᱤᱛᱤᱨ ᱨᱮᱜᱮ ᱞᱟᱜᱟᱣ ᱠᱟᱛᱷᱟ᱾ ᱟᱹᱭᱩᱵ ᱵᱮᱲᱟ ᱠᱷᱟᱱ ᱫᱚ ᱩᱱᱤ ᱫᱚ ᱵᱟᱭ ᱞᱟᱜᱟᱭᱤᱧᱟ᱾ ᱛᱚ ᱪᱚᱞᱚ, ᱪᱮᱫ ᱪᱮᱫ ᱞᱟᱜᱟᱭᱤᱧ ᱚᱱᱟ ᱟᱯᱮ ᱥᱟᱶᱛᱮ ᱥᱮᱭᱟᱨᱮᱫ ᱯᱮᱭᱟᱹᱧ᱾ ᱱᱚᱣᱟ ᱫᱚ ᱟᱯᱮ ᱥᱟᱶᱛᱮ ᱢᱟᱲᱟᱝ ᱨᱮ ᱵᱟᱝ ᱥᱮᱭᱟᱨ ᱟᱠᱟᱫᱟᱹᱧ, ᱛᱮᱦᱮᱧ ᱥᱮᱭᱟᱨᱮᱫ ᱯᱮᱭᱟᱹᱧ ᱪᱮᱫ ᱪᱮᱫ ᱞᱟᱜᱟᱭᱤᱧ᱾ ᱦᱟᱛᱟᱣ ᱠᱟᱹᱧ ᱤᱧ ᱱᱩᱨᱤᱭᱟ ᱥᱩᱱᱩᱢ, ᱟᱨ ᱥᱟᱶᱛᱮ ᱱᱚᱣᱟ ᱰᱟᱵᱚᱨ ᱨᱮᱱᱟᱜ ᱠᱮᱥᱴᱚᱨ ᱚᱭᱮᱞ, ᱟᱨ ᱥᱟᱶᱛᱮ ᱵᱷᱤᱴᱟᱢᱤᱱ ᱤ᱾ ᱛᱚ ᱱᱚᱣᱟ ᱯᱮᱭᱟ ᱢᱮᱥᱟ ᱠᱟᱛᱮ ᱜᱮ ᱵᱮᱱᱟᱣᱤᱧ ᱟᱨ ᱚᱱᱟᱜᱮ ᱞᱟᱜᱟᱣᱤᱧ ᱱᱟᱦᱟᱜ᱾ ᱟᱨ ᱱᱚᱣᱟᱴᱟᱜ ᱞᱟᱜᱟᱣᱤᱧ 2 ᱪᱟᱢᱚᱪ, ᱟᱨ ᱱᱚᱣᱟ ᱠᱮᱥᱴᱚᱨ ᱚᱭᱮᱞ, ᱱᱚᱣᱟ ᱫᱚ ᱠᱟᱹᱴᱤᱡ ᱜᱟᱲᱚ ᱜᱮᱭᱟ, ᱚᱱᱟ ᱠᱷᱟᱹᱛᱤᱨ ᱱᱚᱣᱟ ᱫᱚ 1 ᱪᱟᱢᱚᱪ ᱜᱮ ᱞᱟᱜᱟᱣᱤᱧ, ᱟᱨ ᱱᱚᱣᱟ ᱫᱚ ᱵᱟᱨᱭᱟ ᱞᱟᱜᱟᱣᱤᱧ, ᱵᱟᱨᱭᱟ᱾ ᱛᱟᱨᱯᱚᱨᱮ ᱩᱯᱨᱮ ᱢᱟᱥᱟᱡᱟᱹᱧ᱾ ᱛᱚ ᱪᱚᱞᱚ ᱟᱜᱮ ᱵᱮᱱᱟᱣ ᱞᱮᱜᱤᱧ, ᱛᱟᱨᱯᱚᱨ ᱫᱮᱠᱷᱟᱭ ᱯᱮᱭᱟᱹᱧ᱾ ᱱᱚᱜᱼᱚᱭ ᱱᱚᱰᱮ ᱥᱩᱱᱩᱢ ᱨᱮᱰᱤ ᱦᱩᱭ ᱠᱟᱹᱧ, ᱱᱤᱛᱚᱜ ᱪᱟᱞᱟᱜ ᱠᱟᱹᱱᱟᱹᱧ ᱥᱳᱱᱟ ᱴᱷᱮᱱ, ᱫᱮᱠᱷᱤ ᱞᱟᱜᱟᱭᱤᱧᱟᱭ ᱥᱮ ᱵᱟᱝᱟ᱾ ᱱᱮ ᱥᱳᱱᱟ, ᱤᱧᱟᱹᱜ ᱵᱚᱦᱚᱜ ᱠᱟᱹᱴᱤᱡ ᱢᱟᱥᱟᱡᱤᱧ ᱢᱮ ᱱᱚᱣᱟᱛᱮ᱾ ᱦᱮᱸ᱾ ᱮᱠᱥᱯᱨᱮᱥᱚᱱ ᱧᱮᱞ ᱛᱟᱭ ᱢᱮ᱾ ᱦᱮᱸ᱾ ᱪᱷᱤ, ᱪᱷᱤ᱾ ᱛᱤ ᱟᱹᱨᱩᱵ ᱦᱤᱡᱩᱜ ᱢᱮ, ᱛᱤ ᱟᱹᱨᱩᱵ ᱦᱤᱡᱩᱜ ᱢᱮ, ᱛᱤ ᱟᱹᱨᱩᱵ ᱦᱤᱡᱩᱜ ᱢᱮ᱾ ᱧᱮᱞ ᱠᱮᱜᱼᱟ ᱯᱮ ᱛᱚ? ᱧᱮᱞ ᱠᱮᱜᱼᱟ ᱯᱮ ᱢᱟᱱᱮ, ᱢᱩ ᱦᱚᱴᱚᱨ ᱠᱟᱛᱮ ᱚᱱᱟᱛᱮ ᱵᱚᱦᱚᱜ ᱨᱮ ᱞᱟᱜᱟᱭ ᱜᱮᱭᱟᱢ ᱥᱮ? ᱦᱮᱱᱟᱝ ᱢᱟ ᱞᱟᱹᱭ ᱞᱮᱫ ᱯᱮᱭᱟᱹᱧ ᱩᱵ ᱠᱚ ᱢᱟᱥᱟᱡᱽ ᱠᱮᱫᱤᱧ, ᱠᱤᱱᱛᱩ ᱱᱤᱛᱚᱜ ᱥᱮᱴᱮᱨ ᱠᱟᱱᱟᱞᱤᱧ ᱱᱚᱰᱮ ᱠᱷᱟᱫᱤᱢᱥ ᱨᱮ᱾ ᱡᱩᱛᱟ ᱵᱟᱹᱱᱩᱜ ᱛᱟᱭᱟ ᱵᱮᱪᱟᱨᱟ᱾ ᱪᱚᱞᱚ, ᱱᱩᱭ ᱫᱚ ᱠᱷᱟᱹᱞᱤ ᱠᱷᱟᱫᱤᱢᱥ ᱨᱮᱱᱟᱜ ᱜᱮ ᱦᱚᱨᱚᱜ ᱜᱮᱭᱟ, ᱛᱚ ᱢᱟᱱᱮ ᱡᱷᱚᱛᱚ ᱜᱮ ᱦᱚᱨᱚᱜ ᱪᱟᱵᱟ ᱟᱠᱟᱫᱟᱭ, ᱡᱷᱚᱛᱚ ᱰᱤᱡᱟᱭᱤᱱ ᱜᱮ ᱦᱚᱨᱚᱜ ᱪᱟᱵᱟ ᱟᱠᱟᱫᱟᱭ᱾ ᱚᱱᱟ ᱞᱟᱦᱟᱨᱮ ᱱᱚᱣᱟ, ᱚᱱᱟ ᱞᱟᱦᱟᱨᱮ ᱱᱚᱣᱟ, ᱱᱚᱣᱟ ᱢᱤᱫ ᱡᱟᱭᱜᱟ ᱦᱚᱨᱚᱜ ᱞᱮᱭᱟ᱾ ᱪᱚᱞᱚ, ᱡᱟᱦᱟᱱᱟᱜ ᱞᱚᱜᱚᱱ ᱞᱚᱜᱚᱱ ᱵᱟᱪᱷᱟᱭ ᱢᱮ᱾ ᱤᱧ ᱠᱤᱨᱤᱧ ᱦᱮᱡ ᱞᱮᱱᱟᱭ, ᱱᱤᱛᱚᱜ ᱫᱚ ᱟᱡᱟᱜ ᱠᱤᱨᱤᱧ ᱵᱚᱞᱚ ᱟᱠᱟᱱᱟᱭ᱾ ᱟᱨᱮ, ᱫᱚᱨᱠᱟᱨᱤ ᱡᱤᱱᱤᱥ ᱛᱟᱦᱮᱸ ᱞᱮᱱᱟ ᱟᱹᱰᱤ ᱫᱤᱱ ᱠᱷᱚᱱ᱾ ᱦᱮᱸ, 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 ᱦᱮᱸ᱾ ᱤᱧ ᱦᱮᱡ ᱞᱮᱠᱷᱟᱱ ᱜᱮ ᱱᱩᱭᱟᱜ ᱡᱚᱛᱚ ᱦᱩᱭᱩᱜ ᱜᱮᱭᱟ᱾ ᱮᱠᱪᱩᱭᱮᱞᱤ, ᱚᱲᱟᱜ ᱪᱟᱞᱟᱣ ᱠᱟᱛᱮ ᱞᱟᱹᱭ ᱟᱯᱮᱭᱟᱹᱧ, ᱚᱲᱟᱜ ᱪᱟᱞᱟᱣ ᱠᱟᱛᱮ ᱞᱟᱹᱭ ᱟᱯᱮᱭᱟᱹᱧ, ᱱᱤᱛᱚᱜ ᱨᱟᱥᱛᱟ ᱨᱮ ᱵᱟᱝ᱾ ᱦᱮᱸ? ᱦᱳ, ᱪᱚᱞᱚ, ᱪᱟᱞᱟᱣ ᱞᱮᱜᱮ ᱞᱤᱧ᱾ ᱚᱲᱟᱜ ᱥᱮᱴᱮᱨ ᱠᱟᱛᱮ ᱤᱧ ᱥᱴᱳᱨᱤ ᱞᱟᱹᱭ᱾ ᱦᱩᱴᱴᱟᱹ ᱜᱮ ᱯᱞᱮᱱᱤᱝ ᱦᱩᱭᱱᱟ, ᱦᱩᱴᱴᱟᱹ ᱜᱮ ᱯᱞᱮᱱᱤᱝ ᱯᱚᱨ ᱪᱟᱞᱟᱣ ᱮᱱᱟᱞᱤᱧ ᱠᱷᱟᱫᱤᱢᱥ ᱨᱮ ᱩᱱᱤᱭᱟᱜ ᱡᱩᱛᱟᱹ ᱠᱤᱨᱤᱧ᱾ ᱚᱱᱟ ᱦᱚᱸ ᱯᱞᱮᱱᱤᱝ ᱵᱟᱝ ᱛᱟᱦᱮᱸ ᱞᱮᱱᱟ, ᱩᱱᱤ ᱪᱟᱞᱟᱜ ᱠᱟᱱ ᱛᱟᱦᱮᱸ ᱵᱟᱦᱟᱨ ᱥᱮᱫ ᱢᱤᱫᱴᱟᱝ ᱠᱟᱹᱢᱤ ᱞᱟᱹᱜᱤᱫ ᱜᱮ, ᱟᱨ ᱡᱩᱛᱟᱹ ᱫᱚ ᱛᱚᱯᱟᱜ ᱮᱱ ᱛᱟᱭᱟ᱾ ᱛᱚ ᱡᱩᱛᱟᱹ ᱵᱟᱝ ᱛᱟᱦᱮᱸ ᱞᱮᱱᱟ, ᱚᱱᱟ ᱢᱤᱫᱴᱟᱝ ᱜᱮ ᱛᱟᱦᱮᱸ ᱞᱮᱱᱟ ᱥᱞᱤᱯᱟᱨ᱾ ᱛᱚ ᱤᱧ ᱞᱟᱹᱭ ᱠᱮᱫᱟᱹᱧ, "ᱫᱩ ᱪᱟᱞᱟᱣ ᱠᱟᱛᱮ ᱛᱟᱦᱞᱮ ᱠᱷᱟᱫᱤᱢᱥ ᱠᱷᱚᱱ ᱠᱤᱨᱤᱧ ᱟᱹᱜᱩᱭ ᱢᱮ᱾" ᱩᱱᱤ ᱞᱟᱹᱭ ᱠᱮᱫᱟᱭ, "ᱵᱟᱝᱟ, ᱟᱢ ᱦᱚᱸ ᱪᱚᱞᱚ᱾" ᱛᱚ ᱤᱧ ᱫᱚ ᱢᱮᱛᱟᱭ ᱠᱟᱱ ᱛᱟᱦᱮᱱᱟᱹᱧ, "ᱥᱟᱶᱛᱮ ᱪᱚᱞᱚ, ᱟᱢ ᱡᱤᱞ ᱠᱤᱨᱤᱧ ᱟᱹᱜᱩᱭ ᱢᱮ, ᱟᱢ ᱫᱚ ᱪᱚᱸᱫᱟ ᱦᱟᱛᱟᱲ ᱢᱮ, ᱤᱧ ᱪᱟᱞᱟᱜ ᱠᱟᱹᱱᱟᱹᱧ ᱠᱷᱟᱫᱤᱢᱥ ᱛᱮ᱾" ᱚ ᱦᱚ, ᱦᱳᱭ, ᱟᱨ ᱦᱮᱱᱟᱝ ᱢᱟ ᱵᱟᱭ ᱠᱩᱥᱤ ᱞᱮᱜᱼᱟᱭ, ᱛᱚ ᱛᱮᱦᱮᱧ ᱡᱤᱞ ᱡᱚᱢᱟᱭ, ᱵᱮᱥᱟᱜ ᱪᱚᱸᱫᱟ ᱠᱟᱛᱮ ᱡᱚᱢ ᱦᱩᱭᱩᱜ ᱛᱟᱭᱟ᱾ ᱛᱚ ᱚᱱᱟ ᱠᱷᱟᱹᱛᱤᱨ ᱛᱮ ᱥᱚᱲᱮ ᱫᱟᱠᱟ ᱵᱮᱱᱟᱣᱮᱫᱼᱟᱭ, ᱟᱨ ᱡᱤᱞ ᱠᱤᱨᱤᱧ ᱫᱚ ᱱᱚᱰᱮ ᱵᱟᱭ ᱪᱟᱞᱟᱣ ᱫᱟᱲᱮᱭᱟᱜ ᱠᱟᱱᱟ᱾ ᱤᱧ ᱞᱟᱹᱭ ᱞᱮᱭᱟᱹᱧ ᱥᱮ ᱩᱱᱤ ᱵᱤᱱᱟ ᱢᱟᱱᱮ ᱡᱤᱞ ᱨᱮᱱᱟᱜ ᱥᱚᱲᱮ ᱫᱟᱠᱟ ᱫᱚ ᱵᱟᱭ ᱠᱩᱥᱤ ᱜᱮᱭᱟ᱾ ᱛᱚ ᱪᱷᱟᱲᱚ, ᱤᱧ ᱱᱤᱛᱚᱜ ᱪᱚᱸᱫᱟᱭᱤᱧ ᱱᱟ, ᱡᱤᱞ ᱠᱚ ᱠᱤᱨᱤᱧ ᱟᱹᱜᱩ ᱠᱮᱜ ᱟᱹᱧ, ᱯᱷᱟᱴᱟᱯᱷᱟᱴ ᱱᱤᱛᱚᱜ ᱛᱮᱭᱟᱨ ᱦᱩᱭᱩᱜ ᱛᱤᱧᱟ᱾ ᱛᱚ ᱚᱱᱟ ᱫᱚ ᱵᱟᱝ ᱫᱮᱠᱷᱟᱭᱤᱧ, ᱱᱚᱰᱮ ᱜᱮ ᱮᱱᱰᱤᱝ ᱟᱹᱧ ᱱᱟ᱾ ᱪᱮᱫ ᱛᱮ ᱠᱤᱨᱤᱧ ᱟᱠᱟᱫ ᱧᱮᱞ ᱯᱮ, ᱱᱚᱣᱟ ᱢᱤᱫᱴᱟᱝ ᱠᱤᱨᱤᱧ ᱟᱠᱟᱫ, ᱱᱚᱣᱟ ᱞᱟᱹᱭ ᱟᱯᱮ ᱠᱟᱹᱱᱟᱹᱧ, ᱮᱛᱚ ᱠᱚᱧᱡᱩᱥ ᱪᱟᱵᱟ᱾ ᱟᱪᱪᱷᱟ, ᱴᱟᱠᱟ ᱢᱟ ᱱᱩᱭ ᱠᱷᱚᱨᱪᱚᱭᱮᱜᱼᱟᱭ, ᱛᱚ ᱠᱚᱧᱡᱩᱥ ᱚᱠᱚᱭ? ᱟᱪᱪᱷᱟ, ᱴᱷᱤᱠ ᱜᱮᱭᱟ, ᱚᱲᱟᱜ ᱨᱮᱜᱮ ᱛᱚ ᱦᱚᱨᱚᱜᱟᱭ᱾ ᱴᱷᱤᱠ ᱜᱮᱭᱟ, 500 ᱴᱟᱠᱟ ᱵᱟᱞᱟ ᱫᱚ ᱟᱞᱚᱢ ᱱᱤᱛᱚᱜ ᱠᱤᱨᱤᱧ ᱦᱟᱛᱟᱲᱟ᱾ ᱦᱮᱸ, ᱚᱱᱟ ᱫᱚ ᱵᱮᱥ ᱵᱟᱝ ᱧᱮᱞᱚᱜ ᱠᱟᱱᱟ᱾ ᱱᱚᱣᱟ ᱜᱮ ᱠᱤᱨᱤᱧ ᱢᱮ, ᱟᱹᱰᱤ ᱪᱚᱨᱚᱠ ᱧᱮᱞᱚᱜ ᱠᱟᱱᱟ᱾ ᱥᱴᱳᱨᱤ ᱞᱟᱹᱭ ᱟᱯᱮ ᱠᱟᱹᱱᱟᱹᱧ᱾ ᱱᱚᱝᱠᱟ ᱛᱩᱞ ᱠᱤᱫᱤᱧᱟᱭ᱾ 500 ᱴᱟᱠᱟ ᱵᱟᱞᱟ ᱩᱱᱤ ᱥᱟᱵ ᱞᱮᱜᱼᱟᱭ, ᱥᱟᱵ ᱠᱟᱛᱮ ᱦᱚᱨᱚᱜ, ᱚᱱᱟ ᱵᱷᱤᱰᱤᱭᱳ ᱨᱮ ᱧᱮᱞ ᱜᱮᱭᱟ ᱯᱮ, ᱚᱱᱟ 500 ᱴᱟᱠᱟ ᱵᱟᱞᱟ ᱫᱚ ᱦᱚᱨᱚᱜ ᱦᱚᱸ ᱦᱚᱨᱚᱜ ᱜᱮᱭᱟ᱾ ᱤᱧ ᱠᱷᱟᱹᱞᱤ ᱞᱟᱹᱭ ᱠᱮᱜ ᱟᱹᱧ ᱡᱮ ᱟᱪᱪᱷᱟ, ᱱᱚᱝᱠᱟ ᱛᱤᱥ ᱦᱚᱸ ᱵᱟᱝ ᱴᱨᱟᱭ ᱠᱟᱜ, ᱢᱤᱫ ᱫᱷᱟᱣ ᱴᱨᱟᱭ ᱠᱟᱛᱮ ᱧᱮᱞ ᱢᱮ᱾ ᱩᱱᱤ ᱡᱟᱧ ᱧᱮᱞ ᱠᱮᱜᱼᱟ, ᱯᱚᱭᱥᱟ ᱠᱚᱢ ᱦᱚᱸ ᱠᱚᱢ ᱜᱮᱭᱟ ᱟᱨ ᱥᱟᱵ ᱠᱮᱜᱼᱟᱭ, ᱟᱫᱚ ᱦᱚᱸ ᱦᱩᱭ ᱫᱟᱲᱮᱭᱟᱜᱼᱟ᱾ ᱛᱟᱨᱯᱚᱨ ᱱᱚᱣᱟ ᱜᱮ ᱦᱟᱛᱟᱣ ᱠᱮᱜᱼᱟᱭ᱾ ᱯᱩᱨᱟᱹ ᱢᱟᱱᱮ ᱮᱲᱮ ᱠᱟᱛᱷᱟ ᱞᱟᱹᱭ ᱨᱮᱱᱟᱜ ᱢᱤᱫᱴᱮᱱ ᱥᱤᱢᱟᱹ ᱛᱟᱦᱮᱱ ᱜᱮᱭᱟ᱾ ᱟᱨ ᱩᱱᱤ ᱞᱟᱹᱭ ᱠᱮᱜᱼᱟᱭ ᱡᱮ ᱤᱧᱟᱹᱜ ᱞᱟᱹᱜᱤᱫ ᱟᱹᱰᱤ ᱜᱟᱱ ᱠᱤᱪᱷᱩ ᱠᱤᱨᱤᱧ ᱟᱠᱟᱫᱟᱹᱧ, ᱤᱧᱟᱹᱜ ᱞᱟᱹᱜᱤᱫ ᱚᱱᱠᱟ ᱫᱚ ᱵᱟᱝ ᱠᱤᱨᱤᱧ ᱟᱠᱟᱫᱟᱹᱧ᱾ ᱮᱠᱪᱩᱭᱮᱞᱤ ᱱᱚᱝᱠᱟ ᱵᱟᱨᱭᱟ ᱵᱞᱟᱣᱩᱡᱽ ᱠᱤᱨᱤᱧ ᱟᱠᱟᱫᱟᱹᱧ, ᱢᱤᱫᱴᱟᱝ ᱫᱚ ᱜᱨᱤᱱ ᱠᱟᱞᱟᱨ ᱟᱨ ᱢᱤᱫᱴᱟᱝ ᱨᱮᱰ ᱠᱟᱞᱟᱨ᱾ ᱵᱟᱰᱟᱭ ᱫᱟᱲᱮᱭᱟᱜ ᱠᱟᱱᱟ ᱯᱮ ᱤᱧᱟᱹᱜ ᱢᱟ ᱦᱚᱲᱢᱚ ᱛᱚ ᱤᱫᱤᱜ ᱠᱟᱱᱟ, ᱛᱚ ᱢᱤᱫᱴᱟᱝ ᱵᱞᱟᱣᱩᱡᱽ ᱦᱚᱸ ᱵᱟᱝ ᱦᱩᱭᱩᱜ ᱠᱟᱱᱟ, ᱡᱟ ᱛᱟᱦᱮᱸ ᱞᱮᱱᱟ ᱡᱷᱚᱛᱚ ᱴᱟᱭᱤᱴ ᱪᱟᱵᱟ ᱟᱠᱟᱱᱟ᱾ ᱚᱱᱟ ᱠᱷᱟᱹᱛᱤᱨ ᱛᱮ ᱠᱟᱹᱴᱤᱡ ᱥᱮᱬᱟ ᱥᱟᱭᱤᱡᱟᱜ ᱵᱟᱨᱭᱟ ᱠᱤᱨᱤᱧ ᱠᱮᱜ ᱟᱹᱧ, ᱡᱟᱹᱥᱛᱤ ᱵᱟᱝ ᱠᱤᱨᱤᱧ ᱟᱠᱟᱫᱟᱹᱧ, ᱵᱟᱨᱭᱟ ᱜᱮ ᱠᱤᱨᱤᱧ ᱟᱠᱟᱫᱟᱹᱧ, ᱠᱟᱨᱚᱱ ᱤᱧ ᱵᱟᱰᱟᱭ ᱜᱮᱭᱟᱹᱧ ᱟᱨ ᱠᱚᱢᱟᱹᱧ ᱱᱟᱦᱟᱜ ᱞᱚᱜᱚᱱ ᱜᱮ, ᱛᱚ ᱞᱚᱜᱚᱱ ᱞᱚᱜᱚᱱ ᱠᱚᱢᱟᱹᱧ, ᱚᱱᱟ ᱠᱷᱟᱹᱛᱤᱨ ᱛᱮ ᱡᱟᱹᱥᱛᱤ ᱡᱩᱫᱤ ᱠᱤᱨᱤᱧ ᱠᱟᱛᱮ ᱦᱳᱭ, ᱛᱟᱦᱞᱮ ᱟᱨ ᱠᱚᱢᱚᱜ ᱟᱹᱧ ᱥᱮ ᱵᱟᱝᱟ ᱠᱳᱱᱳ ᱴᱷᱤᱠ ᱴᱷᱤᱠᱟᱹᱱᱟ ᱵᱟᱝᱟ᱾ ᱚᱱᱟ ᱠᱷᱟᱹᱛᱤᱨ ᱛᱮ ᱡᱟᱥᱴ 2-3 ᱫᱤᱱ ᱦᱚᱨᱚᱜ ᱞᱟᱹᱜᱤᱫ ᱱᱚᱣᱟ ᱠᱤᱨᱤᱧ ᱟᱠᱟᱫᱟᱹᱧ, ᱟᱨ ᱞᱚᱜᱚᱱ ᱞᱚᱜᱚᱱ ᱠᱚᱢ ᱦᱩᱭᱩᱜ ᱛᱤᱧᱟ, ᱛᱟᱨᱯᱚᱨ ᱢᱮᱱᱟᱜᱼᱟ ᱚᱱᱟ ᱦᱚᱨᱚᱜᱟᱹᱧ ᱱᱟᱦᱟᱜ᱾ ᱦᱩᱭ ᱫᱟᱲᱮᱭᱟᱜᱼᱟᱹᱧ ᱥᱮ ᱵᱟᱝᱟ? ᱟᱯᱮ ᱜᱮ ᱧᱮᱞᱟᱯᱮ, ᱤᱧ ᱫᱚ ᱪᱮᱫ ᱞᱤᱧ, ᱤᱧ ᱢᱟ 2 ᱥᱮᱨᱢᱟ ᱞᱟᱝ ᱧᱮᱞᱤᱧ ᱯᱷᱩᱞᱟᱹᱣ ᱤᱫᱤᱜ ᱠᱟᱱᱟ᱾ ᱵᱟᱝᱟ, ᱵᱟᱝᱟ, ᱠᱚᱢᱟᱹᱧ ᱱᱟ, ᱠᱚᱢᱟᱹᱧ, ᱠᱚᱢᱟᱹᱧ, ᱞᱚᱜᱚᱱ ᱜᱮ ᱠᱚᱢᱟᱹᱧ ᱱᱟ᱾ ᱢᱟᱱᱮ ᱮᱛᱚ ᱞᱚᱜᱚᱱ ᱞᱚᱜᱚᱱ ᱜᱮ ᱪᱟᱞᱟᱣᱮᱱᱟᱹᱧ, ᱠᱟᱹᱴᱤᱡ ᱪᱩᱞᱩᱝ ᱱᱟ ᱱᱟᱹᱠᱤᱡ ᱟᱠᱟᱱᱟᱹᱧ, ᱱᱟ ᱯᱷᱮᱥ ᱣᱟᱥ ᱟᱠᱟᱱᱟᱹᱧ, ᱢᱟᱱᱮ ᱩᱱᱤ ᱡᱮ ᱥᱩᱱᱩᱢ ᱠᱚ ᱞᱟᱜᱟᱣ ᱞᱮᱫᱤᱧᱟ, ᱚᱱᱠᱟ ᱛᱮᱜᱮᱧ ᱪᱟᱞᱟᱣᱮᱱᱟᱹᱧ, ᱞᱚᱜᱚᱱ ᱞᱚᱜᱚᱱ ᱦᱮᱞᱢᱮᱴ ᱦᱚᱨᱚᱜ ᱠᱤᱧ ᱟᱨ ᱪᱟᱞᱟᱣᱮᱱᱟᱹᱧ᱾ ᱢᱟᱱᱮ ᱩᱵ ᱦᱚᱸ ᱡᱟᱛᱮ ᱵᱟᱝ ᱧᱮᱞᱚᱜᱼᱟ᱾ ᱦᱮᱞᱢᱮᱴ ᱵᱟᱭ ᱦᱚᱨᱚᱜ ᱜᱮᱭᱟ᱾ ᱟᱨ ᱛᱮᱦᱮᱧ ᱩᱵ ᱠᱚ ᱵᱟᱝ ᱱᱟᱹᱠᱤᱡ ᱫᱟᱲᱮ ᱠᱟᱹᱧ ᱥᱮ, ᱚᱱᱟ ᱠᱷᱟᱹᱛᱤᱨ ᱞᱚᱜᱚᱱ ᱞᱚᱜᱚᱱ ᱦᱮᱞᱢᱮᱴ ᱠᱚ ᱦᱚᱨᱚᱜ ᱠᱟᱛᱮ ᱪᱟᱞᱟᱣᱮᱱᱟᱹᱧ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱨ ᱮᱠᱫᱚᱢ ᱟᱞᱚ ᱯᱮ ᱦᱤᱲᱤᱧᱟ᱾ ᱮᱠᱪᱩᱭᱮᱞᱤ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱛᱟᱭ ᱛᱚ? ᱦᱮᱸ? ᱩᱱᱤᱭᱟᱜ ᱦᱤᱥᱟᱹᱵ ᱛᱮ ᱟᱯᱮ ᱡᱩᱫᱤ ᱠᱩᱥᱤᱜ ᱠᱟᱱᱟ ᱯᱮ, ᱛᱚ ᱱᱤᱦᱟᱹᱛ ᱥᱮᱭᱟᱨ ᱛᱟᱵᱚᱱ ᱯᱮ, ᱴᱷᱤᱠ? ᱵᱟᱠᱷᱟᱱ ᱡᱚᱵᱚᱨᱫᱚᱥᱛᱤ ᱵᱟᱝ᱾ ᱦᱮᱸ᱾ ᱠᱤᱱᱛᱩ ᱤᱧ ᱫᱚ ᱵᱟᱝᱟ, ᱡᱚᱵᱚᱨᱫᱚᱥᱛᱤ ᱠᱚᱨᱟᱣ ᱦᱩᱭᱩᱜ ᱛᱟᱯᱮᱭᱟ᱾ ᱟᱨ ᱥᱮᱭᱟᱨ ᱯᱮ, ᱥᱮᱭᱟᱨ ᱯᱮ ᱞᱚᱜᱚᱱ᱾ ᱵᱟᱝ, ᱠᱤᱪᱷᱩ ᱦᱚᱲ ᱢᱮᱱᱟᱜ ᱠᱚᱣᱟ, ᱡᱮᱢᱛᱤ ᱤᱧ ᱠᱚᱢᱮᱱᱴ ᱯᱟᱲᱦᱟᱣ ᱜᱤᱧ, ᱧᱮᱞ ᱟᱠᱟᱫ ᱠᱚᱣᱟᱹᱧ ᱡᱮ ᱩᱱᱠᱩ ᱫᱚ ᱨᱮᱜᱩᱞᱟᱨ ᱵᱷᱤᱰᱤᱭᱳ ᱧᱮᱞ ᱜᱮᱭᱟ ᱠᱚ, ᱛᱚ ᱩᱱᱠᱩ ᱞᱟᱹᱜᱤᱫ ᱜᱮ ᱱᱚᱣᱟ ᱵᱷᱤᱰᱤᱭᱳ᱾ ᱟᱨ ᱚᱠᱚᱭ ᱠᱚ ᱵᱟᱠᱚ ᱧᱮᱞ ᱜᱮᱭᱟ ᱠᱚ, ᱵᱟᱠᱚ ᱠᱩᱥᱤᱭᱟᱜ ᱠᱟᱱᱟ ᱠᱚ, ᱛᱚ ᱤᱧ ᱢᱟ ᱩᱱᱠᱩ ᱡᱚᱵᱚᱨᱫᱚᱥᱛᱤ ᱵᱟᱝ ᱠᱚᱨᱟᱣ ᱫᱟᱲᱮᱭᱟᱠᱚ᱾ ᱦᱚᱭᱛᱳ ᱚᱠᱟ ᱨᱮᱪᱚᱝ ᱚᱠᱟᱨᱮ ᱟᱞᱟᱝᱟᱜ ᱠᱚᱢ ᱛᱟᱦᱮᱸ ᱠᱟᱱᱟ, ᱤᱧ ᱢᱟ ᱢᱮᱛᱟ ᱟᱠᱟᱫ ᱠᱚᱣᱟᱹᱧ ᱡᱮ ᱚᱠᱟᱨᱮ ᱡᱩᱫᱤ ᱵᱷᱩᱞ ᱴᱟᱠᱟ ᱛᱟᱦᱮᱱ ᱜᱮᱭᱟ ᱠᱤ ᱚᱠᱟ ᱫᱚᱨᱠᱟᱨᱚᱜ ᱠᱟᱱᱟ, ᱟᱨᱚ ᱪᱮᱫ ᱪᱮᱫ ᱪᱮᱧᱡᱮᱥ ᱟᱹᱜᱩ ᱫᱚᱨᱠᱟᱨ, ᱟᱨᱚ ᱪᱮᱫ ᱪᱮᱫ ᱵᱷᱤᱰᱤᱭᱳ ᱟᱹᱜᱩ ᱞᱮᱠᱷᱟᱱ ᱟᱯᱮ ᱠᱩᱥᱤᱜ ᱟᱯᱮ, ᱚᱱᱟ ᱦᱚᱸ ᱞᱟᱹᱭ ᱫᱟᱲᱮᱭᱟᱜ ᱯᱮ, ᱟᱹᱞᱤᱧ ᱪᱮᱥᱴᱟᱭᱟᱞᱤᱧ ᱚᱱᱠᱟᱱᱟᱜ ᱵᱷᱤᱰᱤᱭᱳ ᱟᱹᱜᱩ ᱨᱮᱱᱟᱜ᱾ ᱛᱚ ᱪᱚᱞᱚ, ᱛᱮᱦᱮᱧ ᱞᱟᱹᱜᱤᱫ ᱱᱩᱱᱟᱹᱜ ᱜᱮ, ᱜᱟᱯᱟ ᱟᱵᱟᱨ ᱦᱤᱡᱩᱜ ᱟᱵᱚᱱ ᱱᱟᱣᱟ ᱢᱤᱫᱴᱟᱝ ᱵᱞᱚᱜ ᱟᱹᱜᱩ ᱠᱟᱛᱮ᱾ ᱴᱟᱴᱟ᱾